ᱯᱩᱭᱞᱩ ᱨᱮ ᱥᱟᱱᱟᱢ ᱠᱚ ᱡᱚᱦᱟᱨ᱾ ᱱᱤᱛ ᱥᱟᱱᱟᱢ ᱠᱚᱵᱚᱱ ᱵᱟᱲᱟᱭ ᱜᱮᱭᱟ ᱡᱮ ᱥᱟᱱᱛᱟᱲ ᱡᱟᱹᱛᱤ ᱤᱫᱤ ᱠᱟᱛᱮᱫ ᱟᱭᱢᱟ ᱜᱟᱱ ᱵᱷᱤᱰᱤᱭᱳ ᱵᱷᱟᱭᱨᱟᱞᱚᱜ ᱠᱟᱱᱟ᱾ ᱛᱚ ᱚᱱᱟ ᱠᱚ ᱛᱟᱞᱟ ᱨᱮᱜᱮ ᱢᱤᱫ ᱵᱷᱤᱰᱤᱭᱳ ᱵᱷᱟᱭᱨᱟᱞᱚᱜ ᱠᱟᱱ ᱛᱟᱦᱮᱱᱟ, ᱡᱟᱦᱟᱸ ᱨᱮᱫᱚ ᱠᱟᱹᱴᱤᱡ ᱠᱟᱹᱴᱤᱡ ᱢᱩᱥᱞᱟᱹ ᱠᱚᱲᱟ ᱜᱤᱫᱟᱹᱨ ᱠᱩᱲᱤ ᱜᱤᱫᱟᱹᱨ ᱠᱚ ᱦᱚᱛᱮ ᱛᱮ ᱥᱟᱱᱛᱟᱲ ᱡᱟᱹᱛᱤ ᱨᱮᱱ ᱠᱩᱲᱤ ᱜᱤᱫᱟᱹᱨ ᱠᱚ ᱵᱮᱵᱟᱹᱲᱤᱡ ᱠᱚ ᱢᱮᱛᱟ ᱠᱚ ᱠᱟᱱ ᱛᱟᱦᱮᱱᱟ᱾ ᱛᱚ ᱚᱱᱟ ᱠᱚ ᱤᱫᱤ ᱠᱟᱛᱮᱫ ᱜᱮ ᱞᱩᱨᱩ ᱜᱟᱹᱭ ᱤᱭᱩᱴᱤᱭᱩᱵᱽ ᱪᱮᱱᱮᱞ ᱛᱟᱹᱠᱤᱱ ᱢᱤᱫᱴᱟᱝ ᱨᱳᱥᱴ ᱵᱷᱤᱰᱤᱭᱳ ᱠᱤᱱ ᱟᱹᱜᱩ ᱞᱮᱫ ᱛᱟᱦᱮᱱᱟ᱾ ᱛᱚ ᱯᱷᱟᱭᱱᱟᱞᱤ ᱩᱱᱠᱤᱱ ᱢᱤᱫ ᱠᱚᱯᱤᱨᱟᱭᱤᱴ ᱥᱴᱨᱟᱭᱤᱠ ᱠᱚ ᱮᱢ ᱟᱠᱟᱫ ᱠᱤᱱᱟ᱾ ᱮᱢᱚᱱ ᱪᱮᱫ ᱟᱵᱚ ᱥᱟᱱᱟᱢ ᱠᱚᱵᱚᱱ ᱵᱟᱲᱟᱭ ᱜᱮᱭᱟ ᱡᱮ ᱠᱳᱱᱳ ᱡᱟᱹᱛᱤ ᱤᱫᱤ ᱠᱟᱛᱮᱫ ᱠᱳᱱᱳ ᱠᱚᱢᱮᱰᱤ ᱵᱟᱝ ᱜᱟᱱᱚᱜᱼᱟ᱾ ᱠᱤᱪᱷᱩ ᱫᱤᱱ ᱞᱟᱦᱟ ᱨᱮᱜᱮ ᱢᱤᱫ ᱥᱮᱞᱤᱵᱨᱤᱴᱤ ᱠᱚᱢᱮᱰᱤᱭᱟᱱ ᱮ ᱠᱚᱢᱮᱰᱤ ᱞᱮᱫ ᱛᱟᱦᱮᱸᱫ ᱥᱟᱱᱛᱟᱲ ᱡᱟᱹᱛᱤ ᱤᱫᱤ ᱠᱟᱛᱮᱫ᱾ ᱩᱱᱠᱤᱱᱟᱜ ᱧᱩᱛᱩᱢ ᱫᱚ ᱦᱩᱭᱩᱜ ᱠᱟᱱᱟ ᱵᱷᱟᱨᱚᱛᱤ ᱥᱤᱝ᱾ ᱛᱚ ᱯᱷᱟᱭᱱᱟᱞᱤ ᱩᱱᱠᱤᱱ ᱤᱠᱟᱹ ᱦᱚᱸ ᱠᱚᱭ ᱦᱩᱭ ᱞᱮᱱ ᱛᱟᱹᱠᱤᱱᱟ᱾ ᱢᱮᱱᱠᱷᱟᱱ ᱱᱩᱠᱩ ᱢᱟ ᱠᱚᱯᱤᱨᱟᱭᱤᱴ ᱥᱴᱨᱟᱭᱤᱠ ᱠᱚ ᱮᱢᱚᱜ ᱠᱟᱱᱟ, ᱚᱱᱟ ᱥᱟᱶᱛᱮ ᱥᱟᱱᱛᱟᱲ ᱡᱟᱹᱛᱤ ᱤᱫᱤ ᱠᱟᱛᱮᱫ, ᱥᱟᱱᱛᱟᱲ ᱡᱟᱹᱛᱤ ᱨᱮᱱ ᱠᱩᱲᱤ ᱜᱤᱫᱽᱨᱟᱹ ᱤᱫᱤ ᱠᱟᱛᱮᱫ ᱵᱮᱵᱟᱹᱲᱤᱡ ᱠᱟᱛᱷᱟ ᱠᱚ ᱢᱮᱱ ᱟᱠᱟᱫᱟ᱾ ᱛᱚ ᱯᱷᱟᱭᱱᱟᱞᱤ ᱚᱱᱟ ᱵᱷᱤᱰᱤᱭᱳ ᱠᱚ ᱯᱨᱟᱭᱵᱷᱮᱴ ᱟᱠᱟᱫᱟ, ᱢᱮᱱᱠᱷᱟᱱ ᱠᱚᱯᱤᱨᱟᱭᱤᱴ ᱥᱴᱨᱟᱭᱤᱠ ᱵᱟᱝ ᱠᱚ ᱚᱪᱚᱜ ᱮᱫᱟ᱾ ᱛᱚ ᱱᱚᱣᱟ ᱠᱚ ᱤᱫᱤ ᱠᱟᱛᱮ ᱞᱩᱨᱩ ᱜᱟᱹᱭ ᱤᱭᱩᱴᱤᱭᱩᱵᱽ ᱪᱮᱱᱮᱞ ᱛᱟᱹᱠᱤᱱ ᱢᱤᱫ ᱥᱴᱮᱯ ᱦᱚᱸᱠᱤᱱ ᱦᱟᱛᱟᱣ ᱟᱠᱟᱫᱟ, ᱡᱟᱦᱟᱸ ᱫᱚ ᱟᱹᱠᱤᱱᱟᱜ ᱤᱱᱥᱴᱟᱜᱨᱟᱢ ᱨᱮ ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱢᱮᱱᱠᱷᱟᱱ ᱱᱚᱣᱟ ᱤᱭᱩᱴᱤᱭᱩᱵᱽ ᱪᱮᱱᱮᱞ ᱨᱮᱢᱟ ᱤᱧ ᱵᱟᱝ ᱤᱧ ᱫᱮᱠᱷᱟᱣ ᱫᱟᱲᱮᱭᱟᱵᱚᱱᱟ᱾ ᱛᱚ ᱡᱟᱦᱟᱸᱭ ᱠᱚ ᱧᱮᱞ ᱥᱟᱱᱟᱭᱮᱫ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟ ᱛᱟᱦᱮᱱ ᱠᱟᱱ ᱛᱟᱵᱚᱱᱟ ᱥᱩᱠᱩᱢᱟᱨ ᱜᱚᱢᱠᱮ ᱛᱟᱹᱠᱤᱱ ᱤᱫᱤ ᱠᱟᱛᱮ᱾ ᱛᱚ ᱥᱩᱠᱩᱢᱟᱨ ᱜᱚᱢᱠᱮ ᱛᱟᱠᱚ ᱠᱚ ᱥᱮᱱ ᱞᱮᱱ ᱛᱟᱦᱮᱸᱫ ᱨᱟᱸᱪᱤ ᱨᱟᱡᱽ ᱵᱷᱚᱵᱚᱱ, ᱢᱤᱫ ᱫᱷᱟᱨᱱᱟ ᱠᱚ ᱫᱚᱦᱚ ᱞᱮᱫᱟ᱾ ᱪᱮᱫᱟᱜ ᱥᱮ ᱡᱟᱦᱟᱸ ᱯᱚᱧᱪᱟᱭᱮᱛ ᱵᱮᱵᱚᱥᱛᱷᱟ ᱢᱮᱱᱟᱜᱼᱟ, ᱚᱱᱟ ᱵᱚᱱᱫ ᱠᱟᱛᱮᱫ ᱢᱟᱹᱡᱷᱤ ᱵᱮᱵᱚᱥᱛᱷᱟ ᱛᱮ ᱪᱟᱪᱞᱟᱜ ᱢᱟ ᱢᱮᱱᱛᱮ᱾ ᱛᱚ ᱱᱚᱣᱟ ᱠᱚ ᱤᱫᱤ ᱠᱟᱛᱮᱫ ᱟᱹᱫᱤᱢ ᱡᱩᱢᱤᱫ ᱤᱭᱩᱴᱤᱭᱩᱵᱽ ᱪᱮᱱᱮᱞ ᱨᱮ ᱢᱤᱫᱴᱟᱝ ᱱᱤᱭᱩᱡᱽ ᱦᱮᱡ ᱟᱠᱟᱱᱟ, ᱚᱱᱟ ᱥᱟᱶᱛᱮ ᱢᱤᱫᱴᱟᱝ ᱮᱠᱥᱯᱳᱡᱽ ᱵᱷᱤᱰᱤᱭᱳ ᱦᱮᱡ ᱟᱠᱟᱱᱟ, ᱡᱟᱦᱟᱸ ᱫᱚ ᱟᱵᱚᱣᱟᱜ ᱫᱤᱥᱚᱢ ᱤᱭᱩᱴᱤᱭᱩᱵᱽ ᱪᱮᱱᱮᱞ ᱨᱮ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱵᱚᱱ ᱧᱮᱞ ᱞᱮᱜᱮ, ᱚᱱᱟ ᱛᱟᱭᱚᱢ ᱵᱚᱱ ᱵᱟᱲᱟᱭᱟ ᱛᱟᱦᱮᱱᱟ ᱱᱮᱠᱥᱴ ᱟᱯᱰᱮᱴ ᱤᱫᱤ ᱠᱟᱛᱮ᱾ ᱛᱮ ᱵᱷᱟᱹᱞᱟᱹᱭ ᱦᱩᱭᱩᱜ ᱠᱟᱱᱟ, ᱡᱟᱦᱟᱸᱛᱮ ᱟᱹᱫᱤᱵᱟᱹᱥᱤ ᱠᱚᱣᱟᱜ ᱰᱮᱵᱷᱞᱚᱯ ᱦᱩᱭᱩᱜ ᱠᱟᱱᱟ, ᱚᱱᱠᱟᱱᱟᱜ ᱡᱤᱱᱤᱥ ᱱᱩᱠᱩ ᱠᱚ ᱵᱤᱨᱳᱫᱟᱜ ᱠᱟᱱᱟ᱾ ᱟᱠᱚᱣᱟᱜ ᱢᱮᱱ ᱫᱚ ᱱᱚᱰᱮ ᱫᱚ ᱯᱚᱧᱪᱟᱭᱮᱛ ᱨᱮᱦᱚᱸ ᱡᱟᱛᱮ ᱢᱟᱹᱡᱷᱤ ᱠᱚ ᱫᱩᱲᱩᱵ, ᱡᱚᱵᱠᱤ ᱱᱚᱰᱮᱱ ᱠᱚ ᱡᱟᱦᱟᱸ ᱛᱤᱱᱟᱹᱜ ᱜᱮ ᱢᱟᱹᱡᱷᱤ ᱢᱮᱱᱟᱜ ᱠᱚᱣᱟ, ᱴᱷᱤᱠ ᱛᱮ ᱟᱠᱚ ᱟᱛᱳ ᱨᱮᱭᱟᱜ, ᱴᱚᱞᱟ ᱨᱮᱭᱟᱜ ᱦᱤᱥᱟᱹᱵ ᱠᱤᱛᱟᱹᱵ ᱵᱟᱠᱚ ᱫᱚᱦᱚ ᱫᱟᱲᱮᱭᱟᱜ ᱠᱟᱱᱟ᱾ ᱛᱚ ᱮᱱᱠᱷᱟᱱ ᱚᱱᱟ ᱯᱚᱧᱪᱟᱭᱮᱛ ᱨᱮᱫᱚ ᱢᱟᱹᱡᱷᱤ ᱯᱟᱨᱜᱟᱱᱟ ᱫᱚ ᱚᱠᱟ ᱞᱮᱠᱟᱭ ᱪᱟᱞᱟᱣᱟ? ᱟᱛᱳ ᱢᱚᱡᱽ ᱛᱮ ᱵᱟᱭ ᱥᱟᱢᱵᱲᱟᱣ ᱫᱟᱲᱮᱭᱟᱜ ᱠᱟᱱᱟ᱾ ᱟᱛᱳ ᱨᱮ ᱫᱤᱱᱟᱹᱢ ᱜᱮ ᱠᱷᱟᱹᱯᱟᱹᱨᱤᱭᱟᱹ, ᱡᱷᱚᱜᱽᱲᱟ, ᱫᱟᱞ ᱛᱟᱯᱟᱢ ᱦᱩᱭᱩᱜ ᱠᱟᱱᱟ, ᱱᱚᱣᱟ ᱠᱚ ᱵᱟᱠᱚ ᱥᱩᱥᱟᱹᱨ ᱫᱟᱲᱮᱭᱟᱜ ᱠᱟᱱᱟ᱾ ᱢᱮᱱᱠᱷᱟᱱ ᱟᱨᱦᱚᱸ ᱯᱚᱧᱪᱟᱭᱮᱛ ᱨᱟᱡᱽ ᱫᱚ ᱚᱠᱟ ᱞᱮᱠᱟ ᱠᱚ ᱥᱩᱥᱟᱹᱨᱟ? ᱱᱚᱣᱟ ᱠᱚ ᱤᱫᱤ ᱠᱟᱛᱮ ᱜᱮ ᱥᱩᱠᱩᱢᱟᱨ ᱜᱚᱢᱠᱮ ᱛᱟᱹᱠᱤᱱᱟᱜ ᱟᱹᱫᱤᱢ ᱡᱩᱢᱤᱫ ᱤᱭᱩᱴᱤᱭᱩᱵᱽ ᱪᱮᱱᱮᱞ ᱨᱮ ᱢᱤᱫᱴᱟᱝ ᱤᱱᱴᱟᱨᱵᱷᱤᱭᱩ ᱵᱷᱤᱰᱤᱭᱳ ᱦᱮᱡ ᱟᱠᱟᱱᱟ, ᱡᱟᱦᱟᱸ ᱨᱮᱫᱚ ᱨᱟᱸᱪᱤ ᱫᱷᱟᱨᱱᱟ ᱤᱫᱤ ᱠᱟᱛᱮ ᱥᱟᱱᱟᱢᱟᱜ ᱠᱤᱱ ᱮᱠᱥᱯᱞᱮᱱ ᱟᱠᱟᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫ ᱦᱩᱰᱤᱧ ᱫᱷᱟᱨᱟ ᱵᱷᱤᱰᱤᱭᱳ ᱠᱞᱤᱯ ᱵᱚᱱ ᱧᱮᱞ ᱞᱮᱜᱮ, ᱚᱱᱟ ᱛᱟᱭᱚᱢ ᱵᱚᱱ ᱵᱟᱲᱟᱭ ᱛᱟᱦᱮᱱᱟ ᱱᱮᱠᱥᱴ ᱟᱯᱰᱮᱴ ᱤᱫᱤ ᱟᱛᱮ᱾ ये आज हमारे साथ हैं आदिवासी स्वशासन व्यवस्था के ही सुकुमार सोरेन हैं। हम उनसे जानना चाहेंगे आज किस विषय पर यहाँ स्वशासन व्यवस्था के लोग बैठे हुए हैं प्रमुख, क्या कारण? आज जो बैठक हुई थी यहाँ रांची, राजभवन रांची में, और राज्यपाल को अवगत कराने के लिए, ताकि पांचवीं अनुसूचित क्षेत्र में नगर निगम, नगर पालिका के साथ साथ जो पंचायत चुनाव हो रहे हैं, झारखंड पंचायत राज अधिकार के तहत जो है, 2001 के तहत जो त्रिस्तरीय पंचायत चुनाव हो रहे हैं, ये चुनाव कहीं ना कहीं 100% आदिवासी जनजातीय क्षेत्र में असंवैधानिक है। और ये असंवैधानिक कानून जबरदस्ती आदिवासियों के ऊपर थोपा जा रहा है और आदिवासियों को जो खुद का व्यवस्था है, वो व्यवस्था को तहस और नहस करने की पूरी प्रयास किए जा रहे हैं। पूरी तरह से 10 साल में जो हमने देखा कि इसमें किसी प्रकार के आदिवासियों को कोई लाभ नहीं पहुंचा और उनके खुद का जो सामाजिक व्यवस्था है, कहीं ना कहीं इससे बहुत ज़्यादा ही प्रभावित हुआ है। और आज राज्य के अभिभावक होने के ᱛᱚ ᱱᱚᱣᱟ ᱥᱟᱶᱛᱮ ᱜᱚᱢᱠᱮ ᱛᱟᱹᱠᱤᱱ ᱟᱨᱦᱚᱸ ᱟᱭᱢᱟ ᱜᱟᱱ ᱯᱚᱭᱮᱱᱴ ᱠᱤᱱ ᱢᱮᱱ ᱟᱠᱟᱫᱟ᱾ ᱛᱚ ᱡᱟᱦᱟᱸᱭ ᱠᱚ ᱯᱩᱨᱟᱹ ᱵᱷᱤᱰᱤᱭᱳ ᱧᱮᱞ ᱥᱟᱱᱟᱭᱮᱫ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱟᱛᱮ ᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ ᱢᱳᱞᱟᱱᱟ ᱦᱟᱡᱨᱟᱛ ᱟᱞᱤ ᱛᱟᱹᱠᱤᱱ ᱤᱫᱤ ᱟᱛᱮ᱾ ᱛᱚ ᱥᱟᱱᱟᱢ ᱠᱚᱵᱚᱱ ᱵᱟᱲᱟᱭ ᱜᱮᱭᱟ ᱡᱮ ᱠᱤᱪᱷᱩ ᱫᱤᱱ ᱞᱟᱦᱟ ᱠᱷᱚᱱᱟᱜ ᱢᱳᱞᱟᱱᱟ ᱦᱟᱡᱨᱟᱛ ᱟᱞᱤ ᱛᱟᱹᱠᱤᱱ ᱤᱫᱤ ᱟᱛᱮ ᱫᱚᱢᱮ ᱛᱮᱫ ᱜᱮ ᱟᱱᱟᱴ ᱪᱟᱞᱟᱜ ᱠᱟᱱᱟ᱾ ᱛᱚ ᱚᱱᱟ ᱠᱚ ᱤᱫᱤ ᱟᱛᱮ ᱜᱮ ᱟᱭᱢᱟ ᱜᱟᱱ ᱤᱭᱩᱴᱤᱭᱩᱵᱟᱨ ᱠᱚᱠᱚ ᱢᱮᱱ ᱮᱫᱟ ᱡᱮ ᱱᱚᱣᱟ ᱤᱫᱤ ᱟᱛᱮ ᱥᱟᱱᱛᱟᱞᱤ ᱟᱨᱴᱤᱥᱴ ᱠᱚ ᱟᱠᱚᱣᱟᱜ ᱚᱯᱤᱱᱤᱭᱚᱱ ᱵᱷᱤᱰᱤᱭᱳ ᱥᱮ ᱢᱤᱫ ᱨᱤᱯᱞᱟᱭ ᱵᱷᱤᱰᱤᱭᱳ ᱟᱹᱜᱩ ᱞᱟᱹᱠᱛᱤ ᱠᱟᱱ ᱛᱟᱠᱚᱣᱟ᱾ ᱡᱮᱢᱚᱱ ᱫᱚ ᱟᱢ ᱦᱟᱲᱟᱢᱵᱟ ᱤᱭᱩᱴᱤᱭᱩᱵ ᱪᱮᱱᱮᱞ, ST ᱫᱤᱣᱟᱱᱟ ᱤᱭᱩᱴᱤᱭᱩᱵ ᱪᱮᱱᱮᱞ, ᱚᱱᱟ ᱥᱟᱶᱛᱮ ᱥᱟᱱᱛᱟᱞᱤ ᱦᱮᱨᱟᱞᱰ ᱤᱭᱩᱴᱤᱭᱩᱵ ᱪᱮᱱᱮᱞ, ᱚᱱᱟ ᱥᱟᱶᱛᱮ ᱟᱨᱚ ᱠᱤᱪᱷᱩ ᱠᱤᱪᱷᱩ ᱤᱭᱩᱴᱤᱭᱩᱵᱟᱨ ᱠᱚᱠᱚ ᱢᱮᱱ ᱮᱫᱟ᱾ ᱛᱚ ᱱᱚᱣᱟ ᱠᱚ ᱤᱫᱤ ᱟᱛᱮ ᱜᱮ ᱥᱟᱱᱛᱟᱞᱤ ᱴᱮᱠ ᱵᱚᱭ ᱤᱭᱩᱴᱤᱭᱩᱵ ᱪᱮᱱᱮᱞ ᱛᱟᱹᱠᱤᱱ ᱠᱤᱱ ᱢᱮᱱ ᱮᱫᱟ ᱡᱮ ᱱᱚᱣᱟ ᱠᱚ ᱤᱫᱤ ᱟᱛᱮ ᱫᱚ ᱟᱨᱴᱤᱥᱴ ᱠᱚ ᱠᱳᱱᱳ ᱨᱚᱠᱚᱢᱟᱜ ᱨᱤᱯᱞᱟᱭ ᱵᱷᱤᱰᱤᱭᱳ ᱵᱟᱝ ᱠᱚ ᱟᱹᱜᱩᱭᱟ ᱢᱮᱱᱛᱮ᱾ ᱛᱚ ᱪᱮᱫᱟᱜ ᱵᱟᱝ ᱠᱚ ᱟᱹᱜᱩᱭᱟ, ᱚᱱᱟ ᱤᱫᱤ ᱟᱛᱮ ᱪᱮᱫ ᱠᱤᱱ ᱢᱮᱱ ᱮᱫᱟ, ᱫᱮᱞᱟ ᱵᱚᱱ ᱵᱟᱲᱟᱭ ᱞᱮᱜᱮ᱾ ᱚᱱᱟ ᱛᱟᱭᱚᱢ ᱵᱚᱱ ᱵᱟᱲᱟᱭ ᱛᱟᱦᱮᱱᱟ ᱱᱮᱠᱥᱴ ᱟᱯᱰᱮᱴ ᱤᱫᱤ ᱟᱛᱮ᱾ ᱟᱵᱚᱣᱟᱜ ᱥᱟᱱᱛᱟᱲᱤ ᱡᱟᱹᱛᱤ ᱤᱫᱤ ᱠᱟᱛᱮ ᱚᱯᱚᱢᱟᱱ ᱟᱠᱟᱫ ᱵᱚᱱᱟ, ᱟᱹᱰᱤ ᱞᱟᱛᱟᱨ ᱨᱮ ᱧᱩᱨ ᱟᱠᱟᱫ ᱵᱚᱱᱟᱭ᱾ ᱛᱚ ᱱᱚᱣᱟ ᱤᱫᱤ ᱠᱟᱛᱮ ᱱᱩᱭ ᱫᱚ ᱥᱟᱡᱟ ᱫᱚᱨᱠᱟᱨ ᱠᱟᱱ ᱜᱮᱭᱟ᱾ ᱟᱨ ᱚᱱᱟ ᱤᱫᱤ ᱠᱟᱛᱮ ᱞᱤᱧ ᱢᱮᱱᱟ ᱡᱮ ᱥᱮᱬᱟ ᱥᱮᱬᱟ ᱤᱱᱰᱟᱥᱴᱨᱤ ᱨᱮ ᱪᱮᱫᱟᱜ ᱵᱟᱠᱚ ᱢᱮᱱ ᱮᱫᱟ? ᱛᱚ ᱟᱸᱡᱚᱢ ᱯᱮ, ᱱᱚᱣᱟ ᱨᱮᱫᱚ ᱢᱤᱫᱴᱟᱝ ᱵᱷᱟᱜᱽ ᱢᱮᱱᱟᱜ ᱟᱠᱟᱫᱟ᱾ ᱟᱨ ᱚᱱᱟ ᱵᱷᱟᱜᱽ ᱫᱚ ᱦᱩᱭᱩᱜ ᱠᱟᱱᱟ, ᱡᱮᱢᱚᱱ ᱟᱹᱞᱤᱧ ᱦᱩᱭᱩᱜ ᱠᱟᱱᱟᱞᱤᱧ ᱥᱟᱱᱛᱟᱲᱤ ᱴᱮᱠᱱᱤᱠᱮᱞ, ᱛᱚ ᱟᱹᱞᱤᱧ ᱫᱚ ᱴᱮᱠ ᱤᱫᱤ ᱠᱟᱛᱮ ᱵᱷᱤᱰᱤᱭᱳ ᱞᱤᱧ ᱵᱮᱱᱟᱣᱟ, ᱛᱚ ᱟᱠᱚ ᱦᱚᱸ ᱚᱱᱠᱟ ᱜᱮ ᱮᱞᱵᱟᱢ ᱤᱫᱤ ᱠᱟᱛᱮ ᱮᱞᱵᱟᱢ ᱜᱮᱠᱚ ᱵᱮᱱᱟᱣᱟ᱾ ᱛᱚ ᱱᱚᱣᱟ ᱨᱮ ᱟᱯᱮ ᱠᱩᱠᱞᱤ ᱯᱮ ᱫᱚᱦᱚᱭᱟ ᱡᱮ ᱢᱤᱫ ᱵᱟᱨ ᱠᱟᱛᱷᱟ ᱞᱟᱹᱭ ᱞᱮᱠᱷᱟᱱ ᱫᱚ ᱪᱤᱠᱟᱹᱜᱼᱟ? ᱛᱚ ᱥᱟᱱᱟᱢ ᱠᱚᱵᱚᱱ ᱵᱟᱲᱟᱭ ᱠᱮᱫ ᱛᱟᱵᱚᱱᱟ ᱡᱮ ᱥᱟᱱᱛᱟᱞᱤ ᱴᱮᱠ ᱵᱚᱭ ᱮ ᱢᱮᱛᱟᱜ ᱵᱚᱱᱟᱭ ᱵᱷᱤᱰᱤᱭᱳ ᱛᱮᱭᱟᱨ ᱨᱮᱱᱟᱜ ᱢᱤᱫᱴᱟᱝ ᱠᱮᱴᱟᱜᱚᱨᱤ ᱢᱮᱱᱟᱜᱼᱟ᱾ ᱡᱮᱢᱚᱱ ᱫᱚ ᱴᱮᱠ ᱪᱮᱱᱮᱞ ᱫᱚ ᱴᱮᱠ ᱨᱮᱱᱟᱜ ᱵᱷᱤᱰᱤᱭᱳ ᱜᱮ ᱛᱮᱭᱟᱨᱟᱭ, ᱚᱱᱟ ᱥᱟᱶᱛᱮ ᱢᱤᱭᱩᱡᱤᱠ ᱪᱮᱱᱮᱞ ᱫᱚ ᱢᱤᱭᱩᱡᱤᱠ ᱵᱷᱤᱰᱤᱭᱳ᱾ ᱵᱷᱤᱰᱤᱭᱳ ᱜᱮᱠᱚ ᱛᱮᱭᱟᱨᱟ᱾ ᱢᱮᱱᱠᱷᱟᱱ ᱱᱚᱰᱮ ᱧᱮᱞᱚᱜ ᱠᱟᱱᱟ ᱴᱮᱠ ᱪᱮᱱᱮᱞ ᱠᱚ ᱮᱴᱟᱜ ᱮᱴᱟᱜ ᱠᱮᱴᱟᱜᱚᱨᱤ ᱨᱮᱱᱟᱜ ᱵᱷᱤᱰᱤᱭᱳ ᱠᱚ ᱛᱮᱭᱟᱨ ᱮᱫᱟ, ᱚᱱᱟ ᱥᱟᱶᱛᱮ ᱢᱤᱭᱩᱡᱤᱠ ᱪᱮᱱᱮᱞ ᱠᱚ ᱴᱮᱠ ᱨᱤᱞᱮᱴᱮᱰ ᱵᱷᱤᱰᱤᱭᱳ ᱠᱚ ᱛᱮᱭᱟᱨ ᱮᱫᱟ, ᱚᱱᱟ ᱥᱟᱶᱛᱮ ᱡᱟᱦᱟᱸᱭᱟᱜ ᱮᱞᱵᱟᱢ ᱪᱮᱱᱮᱞ ᱛᱟᱭ ᱩᱱᱠᱩ ᱵᱞᱚᱜᱤᱝ ᱠᱚ ᱠᱚᱨᱟᱣ ᱮᱫᱟ, ᱚᱱᱟ ᱥᱟᱶᱛᱮ ᱮᱯᱞᱤᱠᱮᱥᱚᱱ ᱠᱚ ᱨᱤᱵᱷᱤᱭᱩ ᱮᱫᱟ᱾ ᱢᱮᱱᱠᱷᱟᱱ ᱫᱚ ᱡᱚᱠᱷᱚᱱ ᱥᱟᱶᱛᱟ ᱥᱚᱢᱟᱡᱽ ᱨᱮᱱᱟᱜ ᱠᱟᱛᱷᱟ ᱦᱤᱡᱩᱜ ᱠᱟᱱᱟ, ᱛᱚᱠᱷᱚᱱ ᱫᱚᱠᱚ ᱢᱮᱱ ᱮᱫᱟ ᱡᱮ ᱴᱚᱯᱤᱠ ᱤᱫᱤ ᱟᱛᱮ ᱵᱷᱤᱰᱤᱭᱳ ᱵᱚᱱ ᱛᱮᱭᱟᱨᱟ᱾ ᱛᱚ ᱱᱚᱣᱟ ᱠᱚ ᱤᱫᱤ ᱟᱛᱮ ᱟᱵᱚ ᱠᱚᱣᱟᱜ ᱪᱮᱫ ᱩᱭᱦᱟᱹᱨ ᱫᱷᱟᱨᱟ, ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟ ᱛᱟᱦᱮᱱ ᱠᱟᱱ ᱛᱟᱵᱚᱱᱟ ᱢᱤᱛᱷᱮᱞ ᱥᱟᱨ ᱤᱭᱩᱴᱤᱭᱩᱵ ᱪᱮᱱᱮᱞ ᱛᱟᱹᱠᱤᱱ ᱤᱫᱤ ᱟᱛᱮ᱾ ᱛᱚ ᱢᱤᱛᱷᱮᱞ ᱥᱟᱨ ᱤᱭᱩᱴᱤᱭᱩᱵ ᱪᱮᱱᱮᱞ ᱛᱟᱹᱠᱤᱱ ᱠᱚ ᱠᱚᱢᱮᱱᱴ ᱟᱜ ᱠᱤᱱ ᱛᱟᱦᱮᱱᱟ ᱡᱮ ᱢᱚᱞᱟᱱᱟ ᱦᱟᱡᱨᱟᱛ ᱟᱞᱤ ᱛᱟᱹᱠᱤᱱ ᱤᱫᱤ ᱟᱛᱮ ᱵᱷᱤᱰᱤᱭᱳ ᱪᱮᱫᱟᱜ ᱵᱟᱝ ᱠᱤᱱ ᱛᱮᱭᱟᱨ ᱮᱫᱟ᱾ ᱛᱚ ᱱᱚᱣᱟ ᱠᱚ ᱤᱫᱤ ᱟᱛᱮ ᱟᱹᱠᱤᱱ ᱪᱮᱫ ᱨᱤᱯᱞᱟᱭ ᱠᱤᱱ ᱮᱢ ᱠᱮᱫᱟ, ᱛᱚ ᱫᱮᱞᱟ ᱮᱱᱠᱷᱟᱱ ᱚᱱᱟ ᱵᱚᱱ ᱵᱟᱲᱟᱭ ᱞᱮᱜᱮ᱾ ᱚᱱᱟ ᱛᱟᱭᱚᱢ ᱵᱚᱱ ᱵᱟᱲᱟᱭ ᱛᱟᱦᱮᱱᱟ ᱱᱮᱠᱥᱴ ᱟᱯᱰᱮᱴ ᱤᱫᱤ ᱟᱛᱮ᱾ सवाल है शुभम भौमिक का। शुभम भौमिक जी लिखते हैं, अभी एक कंट्रोवर्सी चल रहा है हजरत अली से रिलेटेड, जो आदिवासियों पे कुछ टिप्पणी कर दी हमारे भाइयों पे, संथाल भाइयों पे, तो जिसको लेकर के बहुत सारी कंट्रोवर्शियल चल रहा, बहुत सारा बवाल चल रहा। तो उस पर लिखते हैं कि सर, आप हजरत अली पे बात क्यों नहीं करते या क्यों नहीं आपने कोई वीडियो बनाया? तो दादा, मैं बता दूं कि मैं अच्छाई को फैलाने का कोशिश कर रहा हूँ। जो भी चीज़ अच्छे है या जो अच्छे होने चाहिए, मैं उसकी बात करता हूँ। मैं कोशिश करता हूँ कि बुराई की बात कम से कम करूँ। और ये हजरत अली जो टॉपिक है, बहुत ही गंदा टॉपिक है, कह दूँ, बहुत बुरा चीज़ है। मैं ऐसा चीज़ का सपोर्ट नहीं करता। हजरत अली ने क्या बोला, नहीं बोला, मैं ये नहीं जानता सच में, लेकिन मैं इस चीज़ का ना तो सपोर्ट करता हूँ, ना ही विरोध करता हूँ। मैं कुछ नहीं करता। मैं ऐसे कंट्रोवर्शियल चीज़ों में मैं पार्ट नहीं लेना चाहता और ना ही कभी लूंगा। मैंने ये शपथ लिया कि मैं बुराई का साथ कभी नहीं दूंगा, चाहे कोई भी हो, हजरत अली हो या कोई भी हो, मुझे कोई मतलब नहीं है ये सब चीज़ों से। मैं हमेशा अच्छाई की बात करता हूँ। इस वजह से मैंने इस वीडियो पे कोई भी टॉपिक वीडियो नहीं बनाया। ᱛᱚ ᱛᱮᱦᱮᱧᱟᱜ ᱱᱮᱠᱥᱴ ᱟᱯᱰᱮᱴ ᱞᱮᱠᱟ ᱛᱟᱦᱮᱱ ᱠᱟᱱ ᱛᱟᱵᱚᱱᱟ ᱵᱤᱨᱵᱩᱨᱩ ᱜᱮᱢᱤᱝ ᱤᱭᱩᱴᱤᱭᱩᱵ ᱪᱮᱱᱮᱞ ᱤᱫᱤ ᱟᱛᱮ᱾ ᱱᱤᱛ ᱵᱤᱨᱵᱩᱨᱩ ᱜᱮᱢᱤᱝ ᱤᱭᱩᱴᱤᱭᱩᱵ ᱪᱮᱱᱮᱞ ᱤᱭᱩᱴᱤᱭᱩᱵ ᱠᱷᱚᱱᱟᱜ ᱰᱤᱞᱤᱴ ᱟᱠᱟᱱᱟ᱾ ᱚᱱᱟ ᱨᱮᱱᱟᱜ ᱨᱤᱡᱚᱱ ᱦᱩᱭᱩᱜ ᱠᱟᱱᱟ ᱵᱤᱨᱵᱩᱨᱩ ᱜᱮᱢᱤᱝ ᱤᱭᱩᱴᱤᱭᱩᱵ ᱪᱮᱱᱮᱞ ᱨᱮ ᱵᱟᱨᱭᱟ ᱯᱚᱨ ᱯᱚᱨ ᱠᱚᱯᱤᱨᱟᱭᱤᱴ ᱥᱴᱨᱟᱭᱤᱠ ᱦᱮᱡ ᱞᱮᱱ ᱛᱟᱦᱮᱸᱫ᱾ ᱚᱱᱟ ᱛᱟᱭᱚᱢ ᱟᱹᱠᱤᱱᱟᱜ ᱫᱤᱥ ᱦᱩᱫᱤᱥ ᱠᱚ ᱵᱟᱝ ᱠᱤᱱ ᱴᱷᱤᱠ ᱫᱟᱲᱮᱭᱟᱫᱟ ᱟᱨ ᱫᱚᱢᱮ ᱛᱮᱜᱮ ᱴᱮᱱᱥᱮᱱ ᱨᱮᱠᱤᱱ ᱧᱩᱨ ᱮᱱᱟ᱾ ᱚᱱᱟ ᱛᱟᱭᱚᱢ ᱟᱹᱠᱤᱱᱟᱜ ᱪᱮᱱᱮᱞ ᱟᱹᱠᱤᱱ ᱠᱤᱱ ᱰᱤᱞᱤᱴ ᱟᱠᱟᱫᱟ᱾